ᱦᱟᱭ ᱯᱷᱨᱮᱱᱰᱥ, ᱟᱨ ᱢᱤᱫᱴᱤᱱ ᱱᱟᱣᱟ ᱵᱷᱤᱰᱤᱭᱳ ᱨᱮ ᱡᱷᱚᱛᱚ ᱜᱮ ᱣᱮᱞᱠᱟᱢ᱾ ᱤᱧ ᱜᱮ ᱥᱩᱱᱤᱞ, ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱟᱵᱚᱣᱟᱜ ᱥᱟᱱᱛᱟᱞᱤ ᱛᱮ ᱴᱮᱠ ᱠᱮᱴᱟᱜᱚᱨᱤ ᱨᱮᱱᱟᱜ ᱡᱟᱦᱟᱸ ᱜᱮ ᱵᱷᱤᱰᱤᱭᱳ ᱵᱮᱱᱟᱣ ᱫᱟ, ᱚᱱᱟ ᱵᱷᱤᱰᱤᱭᱳ ᱠᱚ ᱵᱟᱝ ᱵᱷᱟᱭᱨᱟᱞᱚᱜ ᱠᱟᱱᱟ᱾ ᱚᱱᱟ ᱫᱚ 100% ᱥᱟᱹᱨᱤ ᱜᱮᱭᱟ᱾ ᱪᱮᱫᱟᱜ ᱞᱟᱹᱭ ᱯᱮᱥᱮ? ᱧᱮᱞ ᱯᱮ, ᱱᱤᱛᱚᱜ ᱟᱵᱚ ᱥᱟᱵ ᱢᱮ, ᱤᱧ ᱱᱤᱛᱚᱜ ᱤᱭᱩᱴᱩᱵᱽ ᱨᱮᱧ ᱵᱷᱤᱰᱤᱭᱳᱭᱮᱫᱟ, ᱟᱯᱮ ᱦᱚᱸ ᱤᱭᱩᱴᱩᱵᱽ ᱨᱮ ᱵᱷᱤᱰᱤᱭᱳ ᱠᱚᱨᱟᱣ ᱫᱟᱯᱮ, ᱟᱨ ᱡᱟᱦᱟᱸᱭ ᱜᱮ ᱤᱭᱩᱴᱩᱵᱽ ᱨᱮ ᱵᱷᱤᱰᱤᱭᱳ ᱠᱚᱨᱟᱣ ᱫᱟᱵᱚ, ᱟᱵᱚᱣᱟᱜ ᱡᱟᱦᱟᱸ ᱜᱮ ᱵᱷᱤᱰᱤᱭᱳ ᱠᱚᱨᱟᱣ ᱫᱟᱵᱚ ᱥᱮ, ᱟᱵᱚ ᱤᱭᱩᱴᱩᱵᱽ ᱨᱮ ᱵᱷᱤᱰᱤᱭᱳ ᱠᱚ ᱟᱵᱚᱣᱟᱜ ᱴᱨᱮᱱᱰᱤᱝ ᱨᱮ ᱵᱟᱝ ᱪᱟᱞᱟᱜ ᱠᱟᱱᱟ᱾ ᱵᱤᱥᱮᱥ ᱠᱟᱛᱮ ᱧᱮᱞᱟᱢ, ᱟᱵᱚ ᱵᱤᱥᱮᱥ ᱠᱚᱨᱮ ᱥᱟᱱᱛᱟᱲᱤ ᱞᱮᱝᱜᱩᱭᱮᱡᱽ ᱛᱮ ᱡᱟᱦᱟᱸᱭ ᱜᱮ ᱵᱷᱤᱰᱤᱭᱳ ᱛᱮᱭᱟᱨᱟᱵᱚ ᱥᱮ, ᱟᱵᱚᱣᱟᱜ ᱥᱟᱱᱛᱟᱲᱤ ᱞᱮᱝᱜᱩᱭᱮᱡᱽ ᱛᱮ ᱠᱷᱩᱵ ᱟᱹᱰᱤ ᱠᱚᱢᱮᱨ ᱵᱷᱟᱜᱽ ᱜᱮ ᱥᱮ ᱟᱹᱰᱤ ᱢᱟᱱᱮ ᱠᱚᱢ ᱜᱮ ᱢᱟᱱᱮ ᱴᱨᱮᱱᱰᱤᱝ ᱨᱮ ᱪᱟᱞᱟᱜ ᱜᱮᱭᱟ᱾ ᱢᱤᱫ ᱵᱟᱨ ᱦᱚᱭᱛᱳ ᱪᱟᱞᱟᱜ ᱜᱮᱭᱟ, ᱦᱚᱭᱛᱳ 3 ᱢᱟᱥ, 4 ᱢᱟᱥ ᱠᱤ 6 ᱢᱟᱥ ᱨᱮ ᱚᱱᱠᱟ ᱦᱚᱭᱛᱳ ᱢᱤᱫᱴᱤᱱ ᱠᱤ ᱵᱟᱨᱭᱟ ᱵᱷᱤᱰᱤᱭᱳ ᱴᱨᱮᱱᱰᱤᱝ ᱨᱮ ᱪᱟᱞᱟᱜ ᱜᱮᱭᱟ᱾ ᱛᱚ ᱵᱮᱥᱤᱨ ᱵᱷᱟᱜᱽ ᱵᱷᱤᱰᱤᱭᱳ ᱜᱮ ᱵᱟᱝ ᱪᱟᱞᱟᱜ ᱜᱮᱭᱟ᱾ ᱛᱚ ᱢᱳᱴᱢᱟᱴ ᱵᱷᱤᱰᱤᱭᱳ ᱠᱚᱫᱚ ᱵᱷᱟᱭᱨᱟᱞᱚᱜ ᱜᱮᱭᱟ, ᱢᱤᱱᱤᱢᱟᱢ ᱢᱮᱠᱥᱤᱢᱟᱢ ᱵᱷᱤᱭᱩᱡᱽ ᱦᱤᱡᱩᱜ ᱜᱮᱭᱟ᱾ ᱟᱨ ᱡᱩᱫᱤ ᱟᱯᱮ ᱦᱤᱥᱟᱹᱵ ᱠᱟᱛᱮ ᱧᱮᱞᱟᱯᱮ, ᱟᱵᱚᱣᱟᱜ ᱴᱮᱠ ᱠᱮᱴᱟᱜᱚᱨᱤ ᱨᱮᱱᱟᱜ ᱡᱟᱦᱟᱸ ᱛᱤᱱᱟᱹᱜ ᱜᱮ ᱪᱮᱱᱮᱞ ᱢᱮᱱᱟᱜᱼᱟ ᱥᱮ, ᱱᱤᱛᱚᱜ ᱠᱚᱢᱯᱤᱴᱤᱥᱚᱱ ᱢᱟᱨᱠᱮᱴ ᱦᱮᱱᱟᱜᱼᱟ, ᱛᱚ ᱴᱮᱠ ᱠᱮᱴᱟᱜᱚᱨᱤ ᱨᱮᱱᱟᱜ ᱟᱹᱰᱤ ᱟᱭᱢᱟ ᱠᱨᱤᱭᱮᱴᱟᱨ ᱠᱚ ᱩᱰᱩᱠ ᱠᱟᱱᱟ ᱠᱚ, ᱴᱮᱠ ᱠᱮᱴᱟᱜᱚᱨᱤ ᱨᱮᱱᱟᱜ ᱛᱮ ᱵᱷᱤᱰᱤᱭᱳ ᱦᱚᱸ ᱵᱮᱱᱟᱣ ᱫᱟᱠᱚ᱾ ᱱᱤᱛᱚᱜ ᱚᱞᱨᱮᱰᱤ ᱴᱮᱠ ᱠᱮᱴᱟᱜᱚᱨᱤ ᱨᱮᱱᱟᱜ ᱟᱹᱰᱤ ᱜᱟᱱ ᱪᱮᱱᱮᱞ ᱦᱮᱡ ᱟᱠᱟᱱᱟ, ᱟᱨ ᱡᱟᱦᱟᱸᱭ ᱵᱟᱠᱚ ᱵᱮᱱᱟᱣ ᱫᱟᱠᱚ ᱥᱮ ᱤᱭᱩᱴᱩᱵᱽ ᱨᱮ ᱮᱠᱷᱚᱱ ᱟᱹᱣᱨᱤ ᱦᱤᱡᱩᱜ ᱟᱠᱚ ᱥᱮ, ᱱᱩᱠᱩ ᱠᱚ ᱞᱟᱹᱜᱤᱫ ᱢᱤᱫᱴᱮᱱ ᱠᱟᱛᱷᱟ ᱜᱤᱧ ᱥᱮᱭᱟᱨᱟ᱾ ᱛᱚ ᱱᱤᱛᱚᱜ ᱦᱚᱸ ᱴᱟᱭᱤᱢ ᱢᱮᱱᱟᱜ ᱜᱮᱭᱟ, ᱞᱚᱠᱰᱟᱣᱩᱱ ᱧᱩᱨᱩ ᱟᱠᱟᱱᱟ, ᱵᱷᱟᱭᱨᱟᱥ ᱠᱷᱟᱹᱛᱤᱨ ᱥᱟᱨᱟ ᱫᱤᱥᱚᱢ ᱞᱚᱠᱰᱟᱣᱩᱱ ᱦᱮᱱᱟᱜᱼᱟ, ᱵᱷᱟᱭᱨᱟᱥ ᱠᱷᱟᱹᱛᱤᱨ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ, ᱵᱷᱟᱭᱨᱟᱥ ᱠᱷᱟᱹᱛᱤᱨ ᱚᱲᱟᱜ ᱨᱮᱜᱮ ᱢᱮᱱᱟᱜ ᱵᱚᱱᱟ ᱟᱨ ᱚᱲᱟᱜ ᱠᱷᱚᱱ ᱩᱰᱩᱠ ᱦᱚᱸ ᱵᱟᱵᱚ ᱫᱟᱲᱮᱭᱟᱜ ᱠᱟᱱᱟ ᱵᱚ᱾ ᱟᱨ ᱞᱚᱠᱰᱟᱣᱩᱱ ᱦᱚᱸ ᱧᱩᱨᱩ ᱟᱠᱟᱱᱟ, ᱚᱱᱟ ᱥᱩᱫᱷᱩ ᱟᱵᱚ ᱳᱭᱮᱥᱴ ᱵᱮᱝᱜᱚᱞ ᱨᱮ ᱧᱩᱨᱩ ᱟᱠᱟᱱᱟ ᱚᱱᱠᱟ ᱫᱚ ᱵᱟᱝ, ᱯᱩᱨᱟᱹ ᱤᱱᱰᱤᱭᱟ ᱨᱮᱱᱟᱜ ᱡᱟᱦᱟᱸ ᱥᱴᱮᱴ ᱜᱮ ᱦᱮᱱᱟᱜᱼᱟ, ᱟᱭᱢᱟ ᱡᱟᱦᱟᱸ ᱛᱤᱱᱟᱹᱜ ᱜᱮ ᱢᱟᱱᱮ ᱥᱴᱮᱴ ᱢᱮᱱᱟᱜᱼᱟ, ᱱᱚᱣᱟ ᱠᱚᱨᱮ ᱦᱚᱸ ᱞᱚᱠᱰᱟᱣᱩᱱ ᱧᱩᱨᱩ ᱟᱠᱟᱱᱟ᱾ ᱛᱚ ᱞᱚᱠᱰᱟᱣᱩᱱ ᱧᱩᱨᱩ ᱟᱠᱟᱱᱟ, ᱤᱱᱟᱹ ᱠᱷᱟᱹᱛᱤᱨ ᱛᱮ ᱚᱲᱟᱜ ᱨᱮ ᱢᱮᱱᱟᱜ ᱵᱚᱱᱟ᱾ ᱟᱨ ᱚᱲᱟᱜ ᱨᱮ ᱫᱩᱲᱩᱵ ᱠᱟᱛᱮ ᱪᱤᱱᱛᱟᱹ ᱪᱤᱠᱟᱹᱭᱟᱵᱚ, ᱪᱮᱫ ᱠᱟᱹᱢᱤᱭᱟᱵᱚ? ᱚᱱᱟ ᱠᱳᱱᱳ ᱚᱠᱟ ᱥᱮᱫ ᱨᱟᱥᱛᱟ ᱦᱚᱸ ᱵᱟᱹᱪᱩᱜᱼᱟ, ᱱᱚᱝᱠᱟ ᱦᱚᱸ ᱵᱟᱝ ᱧᱮᱞ ᱧᱟᱢᱚᱜ ᱠᱟᱱᱟ᱾ ᱱᱤᱛᱚᱜ ᱫᱚ ᱪᱤᱠᱟᱹᱭᱟᱵᱚ? ᱚᱲᱟᱜ ᱨᱮ ᱦᱮᱡ ᱟᱠᱟᱱᱟ ᱵᱚ, ᱱᱤᱛᱚᱜ ᱡᱟᱦᱟᱸᱭ ᱜᱮ ᱵᱷᱤᱰᱤᱭᱳ ᱦᱮᱱᱟᱜ ᱠᱚᱣᱟ, ᱚᱠᱚᱭ ᱠᱨᱤᱭᱮᱴ ᱜᱮᱭᱟ ᱠᱚ ᱥᱮ ᱚᱠᱚᱭ ᱵᱷᱤᱰᱤᱭᱳ ᱵᱮᱱᱟᱣ ᱜᱮᱭᱟ ᱠᱚ, ᱟᱯᱮ ᱧᱮᱞ ᱯᱮ, ᱢᱟᱱᱮ ᱞᱚᱠᱰᱟᱣᱩᱱ ᱛᱤᱥ ᱠᱷᱚᱱᱟᱜ ᱧᱩᱨᱩ ᱟᱠᱟᱱᱟ, ᱢᱟᱱᱮ ᱥᱩᱫᱷᱩ ᱱᱤᱭᱟᱹ ᱥᱚᱢᱚᱭ ᱡᱮ ᱞᱚᱠᱰᱟᱣᱩᱱ ᱧᱩᱨᱩ ᱟᱠᱟᱱᱟ ᱚᱱᱠᱟ ᱫᱚ ᱵᱟᱝ, ᱢᱟᱲᱟᱝ ᱠᱷᱚᱱᱟᱜ ᱡᱮᱫᱤᱱ ᱠᱷᱚᱱᱟᱜ ᱠᱳᱨᱳᱱᱟ ᱵᱷᱟᱭᱨᱟᱥ ᱦᱮᱡ ᱟᱠᱟᱱᱟ, ᱛᱟᱨᱯᱚᱨ ᱠᱷᱚᱱᱟᱜ ᱡᱟᱦᱟᱸ ᱛᱤᱱᱟᱹᱜ ᱜᱮ ᱚᱲᱟᱜ ᱨᱮ ᱦᱮᱡ ᱟᱠᱟᱱᱟ ᱠᱚ, ᱛᱤᱱᱟᱹᱜ ᱦᱚᱲ ᱦᱮᱡ ᱟᱠᱟᱱᱟ ᱠᱚ, ᱢᱟᱱᱮ ᱞᱚᱠᱰᱟᱣᱩᱱ ᱨᱮ ᱢᱟᱱᱮ ᱥᱩᱫᱷᱩ ᱟᱭᱢᱟ ᱢᱟᱱᱮ ᱥᱳᱥᱟᱞ ᱢᱤᱰᱤᱭᱟ ᱨᱮ ᱥᱩᱫᱷᱩ ᱢᱟᱱᱮ ᱠᱨᱤᱭᱮᱴᱟᱨ ᱜᱮ ᱥᱩᱫᱷᱩ ᱵᱟᱲᱟᱣ ᱟᱠᱟᱱᱟ ᱠᱚ, ᱟᱨ ᱵᱟᱲᱟᱣ ᱟᱠᱟᱱᱟ ᱠᱚ, ᱤᱭᱩᱡᱟᱨ ᱦᱚᱸ ᱵᱟᱲᱟᱣ ᱟᱠᱟᱱᱟ ᱠᱚ᱾ ᱱᱤᱛᱚᱜ ᱢᱟᱱᱮ ᱠᱚᱢᱯᱤᱴᱤᱥᱚᱱ ᱢᱟᱨᱠᱮᱴ ᱞᱮᱠᱟ ᱵᱟᱡᱟᱨ ᱛᱤᱸᱜᱩ ᱟᱠᱟᱱᱟ, ᱵᱩᱡᱽ ᱫᱟᱲᱮᱭᱟᱜ ᱠᱟᱱᱟ ᱯᱮ? ᱟᱨ ᱤᱱᱟᱹ ᱠᱚᱢᱯᱤᱴᱤᱥᱚᱱ ᱢᱟᱨᱠᱮᱴ ᱨᱮᱜᱮ ᱟᱯᱮ ᱠᱚ ᱡᱷᱚᱛᱚ ᱠᱚ ᱢᱟᱱᱮ ᱪᱮᱫ ᱤᱧ ᱞᱟᱹᱭᱟ, ᱵᱷᱟᱜᱤ ᱵᱷᱟᱜᱤ ᱠᱚᱱᱴᱮᱱᱴ ᱟᱛᱮᱫ ᱟᱯᱮ ᱵᱷᱤᱰᱤᱭᱳ ᱛᱮᱭᱟᱨ ᱦᱩᱭᱩᱜ ᱛᱟᱯᱮᱭᱟ᱾ ᱡᱟᱦᱟᱸᱭ ᱜᱮ ᱱᱤᱛᱚᱜ ᱤᱭᱩᱴᱩᱵᱽ ᱨᱮ ᱦᱮᱡ ᱟᱠᱟᱱᱟ ᱯᱮ, ᱱᱩᱠᱩ ᱢᱟ ᱚᱞᱨᱮᱰᱤ ᱵᱩᱡᱽ ᱫᱟᱲᱮᱭᱟᱜ ᱠᱟᱱᱟ ᱯᱮ ᱪᱮᱫ ᱞᱮᱠᱟ ᱠᱟᱛᱮ ᱵᱷᱤᱰᱤᱭᱳ ᱛᱮᱭᱟᱨ ᱦᱩᱭᱩᱜᱼᱟ, ᱪᱮᱫ ᱞᱮᱠᱟ ᱠᱟᱛᱮ ᱵᱟᱝ ᱛᱮᱭᱟᱨ ᱦᱩᱭᱩᱜᱼᱟ᱾ ᱟᱨ ᱚᱠᱚᱭ ᱮᱠᱷᱚᱱ ᱟᱹᱣᱨᱤ ᱦᱤᱡᱩᱜ ᱟᱯᱮ ᱥᱮ ᱮᱠᱷᱚᱱ ᱤᱭᱩᱴᱩᱵᱽ ᱨᱮ ᱦᱤᱡᱩᱜ ᱞᱟᱹᱜᱤᱫ ᱯᱮ ᱵᱷᱟᱵᱟᱭ ᱫᱟᱯᱮ, ᱩᱱᱤ ᱦᱚᱲ ᱵᱷᱤᱰᱤᱭᱳ ᱵᱮᱱᱟᱣ ᱮᱫᱟ, ᱤᱧ ᱦᱚᱸ ᱡᱩᱫᱤ ᱦᱮᱡ ᱠᱚᱜ ᱤᱭᱩᱴᱩᱵᱽ ᱨᱮ, ᱤᱧ ᱦᱚᱸ ᱡᱩᱫᱤ ᱵᱷᱤᱰᱤᱭᱳ ᱛᱮᱭᱟᱨ ᱠᱟᱛᱮ ᱵᱷᱤᱰᱤᱭᱳ ᱠᱚᱧ ᱛᱮᱭᱟᱨ ᱫᱟᱲᱮᱭᱟᱜᱼᱟ ᱥᱮ ᱵᱟᱝᱟ᱾ ᱛᱚ ᱟᱯᱮ ᱦᱚᱸ ᱚᱠᱚᱭ ᱱᱚᱝᱠᱟ ᱦᱮᱱᱟᱜ ᱯᱮᱭᱟ ᱥᱮ ᱮᱠᱷᱚᱱᱳ ᱡᱟᱦᱟᱸᱭ ᱡᱩᱫᱤ ᱟᱹᱣᱨᱤ ᱦᱤᱡᱩᱜ ᱟᱯᱮ ᱥᱮ ᱦᱮᱡ ᱥᱟᱱᱟᱭᱮᱫ ᱯᱮᱭᱟ, ᱛᱟᱦᱚᱞᱮ ᱟᱯᱮ ᱤᱭᱩᱴᱩᱵᱽ ᱨᱮᱜᱮ ᱦᱤᱡᱩᱜ ᱯᱮ, ᱤᱧ ᱦᱚᱸᱧ ᱟᱯᱮ ᱞᱟᱹᱭ ᱟᱯᱮ ᱠᱟᱱᱟ ᱤᱭᱩᱴᱩᱵᱽ ᱨᱮ ᱦᱤᱡᱩᱜ ᱯᱮ᱾ ᱛᱚ ᱡᱟᱦᱟᱸᱭ ᱡᱟᱦᱟᱸᱭ ᱟᱹᱣᱨᱤ ᱦᱤᱡᱩᱜ ᱯᱮ, ᱤᱭᱩᱴᱩᱵᱽ ᱨᱮ ᱟᱯᱮ ᱵᱷᱤᱰᱤᱭᱳ ᱛᱮᱭᱟᱨ ᱯᱮ, ᱢᱚᱡᱽ ᱢᱚᱡᱽ ᱵᱷᱤᱰᱤᱭᱳ ᱛᱮᱭᱟᱨ ᱯᱮ, ᱵᱷᱟᱜᱤ ᱵᱷᱟᱜᱤ ᱠᱚᱱᱴᱮᱱᱴ ᱛᱮᱭᱟᱨ ᱯᱮ᱾ ᱪᱮᱫᱟᱜ ᱥᱮ ᱱᱤᱛᱚᱜ ᱢᱟᱱᱮ ᱪᱮᱫ ᱤᱧ ᱞᱟᱹᱭ ᱟᱯᱮᱭᱟ, ᱢᱟᱱᱮ ᱱᱤᱛᱚᱜ ᱠᱚᱱᱴᱮᱱᱴ ᱠᱨᱤᱭᱮᱴᱟᱨ ᱟᱹᱰᱤ ᱰᱷᱮᱨ ᱟᱠᱟᱱᱟ ᱠᱚ᱾ ᱛᱚ ᱵᱟᱲᱟᱭᱟᱢ ᱛᱚ ᱠᱚᱢᱯᱤᱴᱤᱥᱚᱱ ᱢᱟᱨᱠᱮᱴ ᱨᱮ ᱟᱬᱜᱚᱱ ᱠᱟᱱᱟ ᱯᱮ, ᱢᱟᱱᱮ ᱱᱤᱛᱚᱜ ᱢᱟᱱᱮ ᱟᱢᱟᱜ ᱠᱚᱱᱴᱮᱱᱴ ᱦᱚᱸ ᱵᱷᱟᱹᱜᱤ ᱵᱷᱟᱵᱛᱮ ᱡᱩᱫᱤ ᱛᱮᱭᱟᱨ ᱫᱟᱲᱮᱭᱟᱜ ᱟᱢ, ᱛᱟᱦᱚᱞᱮ ᱟᱢᱟᱜ ᱵᱷᱤᱰᱤᱭᱳ ᱠᱚ ᱧᱮᱞᱟ ᱠᱚ᱾ ᱤᱧ ᱦᱚᱸ ᱡᱩᱫᱤ ᱵᱷᱟᱹᱜᱤ ᱵᱷᱟᱵᱛᱮᱧ ᱛᱮᱭᱟᱨ ᱫᱟᱲᱮᱭᱟᱜᱼᱟ, ᱤᱧ ᱦᱚᱸ ᱡᱩᱫᱤ ᱴᱷᱤᱠ ᱴᱷᱟᱠ ᱵᱷᱟᱵᱮ ᱱᱚᱞᱮᱡᱽ ᱮᱢ ᱫᱟᱲᱮᱭᱟᱠᱚᱣᱟ, ᱛᱟᱦᱚᱞᱮ ᱤᱧᱟᱹᱜ ᱵᱷᱤᱰᱤᱭᱳ ᱟᱯᱮ ᱧᱮᱞᱟ ᱯᱮ᱾ ᱤᱧ ᱡᱩᱫᱤ ᱴᱷᱤᱠ ᱴᱷᱟᱠ ᱵᱷᱟᱵᱮ ᱟᱯᱮ ᱱᱚᱞᱮᱡᱽ ᱵᱟᱝ ᱮᱢ ᱫᱟᱲᱮᱭᱟᱯᱮᱭᱟᱹᱧ ᱥᱮ, ᱛᱟᱦᱚᱞᱮ ᱤᱧᱟᱹᱜ ᱵᱷᱤᱰᱤᱭᱳ ᱵᱟᱯᱮ ᱧᱮᱞᱟ ᱯᱮ᱾ ᱱᱚᱝᱠᱟ ᱦᱩᱭᱩᱜ ᱠᱟᱱᱟ ᱤᱭᱩᱴᱩᱵᱽ, ᱢᱟᱱᱮ ᱤᱭᱩᱴᱩᱵᱽ ᱢᱟᱨᱠᱮᱴᱤᱝ ᱨᱮ ᱱᱚᱝᱠᱟ ᱦᱩᱭᱩᱜ ᱠᱟᱱᱟ᱾ ᱟᱨ ᱤᱭᱩᱴᱩᱵᱽ ᱨᱮ ᱡᱟᱦᱟᱸᱭ ᱦᱤᱡᱩᱜ ᱯᱮ ᱥᱮ, ᱟᱯᱮ ᱯᱷᱨᱤ ᱛᱮ ᱠᱚᱨᱟᱣ ᱯᱮ᱾ ᱤᱭᱩᱴᱩᱵᱽ ᱨᱮ ᱡᱟᱦᱟᱸ ᱛᱤᱱᱟᱹᱜ ᱜᱮ ᱠᱳᱨᱥ ᱢᱮᱱᱟᱜᱼᱟ ᱥᱮ ᱤᱭᱩᱴᱩᱵᱽ ᱨᱮ ᱡᱟᱦᱟᱸ ᱛᱤᱱᱟᱹᱜ ᱜᱮ ᱪᱮᱫ ᱞᱮᱠᱟ ᱠᱟᱛᱮ ᱵᱷᱤᱰᱤᱭᱳ ᱟᱯᱞᱳᱰ ᱟᱢ, ᱪᱮᱫ ᱞᱮᱠᱟ ᱠᱟᱛᱮ ᱴᱮᱜ ᱮᱢ ᱞᱟᱜᱟᱭᱟ, ᱪᱮᱫ ᱞᱮᱠᱟ ᱠᱟᱛᱮ ᱴᱟᱭᱴᱮᱞ, ᱴᱮᱜ, ᱰᱤᱥᱠᱨᱤᱯᱥᱚᱱ ᱛᱟᱦᱮᱱ, ᱡᱮ ᱥᱟᱱᱛᱟᱞᱤ ᱴᱮᱠᱱᱤᱠᱮᱞ ᱵᱚᱭᱦᱟ ᱢᱤᱫᱴᱮᱱ ᱵᱷᱤᱰᱤᱭᱳ ᱛᱮᱭᱟᱨ ᱠᱟᱫᱟᱭ, ᱱᱚᱣᱟ ᱵᱷᱤᱰᱤᱭᱳ ᱨᱮ ᱟᱡ ᱞᱟᱹᱭ ᱠᱟᱫᱟᱭ ᱡᱮ ᱤᱭᱩᱴᱩᱵᱽ ᱨᱮ ᱡᱟᱦᱟᱸᱭ ᱡᱟᱦᱟᱸᱭ ᱦᱮᱡ ᱥᱟᱱᱟᱭᱮᱫ ᱠᱚᱣᱟ ᱚᱞᱨᱮᱰᱤ ᱦᱤᱡᱩᱜ ᱢᱟᱠᱚ, ᱠᱚᱨᱟᱭ ᱢᱟᱠᱚ ᱠᱟᱹᱢᱤ, ᱤᱭᱩᱴᱩᱵᱽ ᱠᱷᱚᱱᱟᱜ ᱦᱚᱸ ᱴᱟᱠᱟ ᱤᱱᱠᱟᱢ ᱜᱟᱱᱚᱜᱼᱟ᱾ ᱢᱟᱱᱮ ᱟᱫᱚ ᱡᱮ ᱣᱮᱴ ᱠᱟᱛᱮ ᱛᱟᱦᱮᱸ ᱦᱩᱭᱩᱜ ᱛᱟᱢᱟ, ᱫᱷᱳᱨᱡᱚ ᱫᱷᱚᱨᱟ ᱠᱟᱛᱮ ᱛᱟᱦᱮᱸ ᱦᱩᱭᱩᱜ ᱛᱟᱢᱟ, ᱤᱭᱩᱴᱩᱵᱽ ᱨᱮ ᱟᱢ ᱢᱳᱴᱤᱵᱷᱮᱥᱚᱱ ᱢᱟᱱᱮ ᱢᱚᱱᱮ ᱨᱮ ᱛᱟᱦᱮᱸ ᱦᱩᱭᱩᱜ ᱛᱟᱢᱟ, ᱟᱢ ᱤᱭᱩᱴᱩᱵᱽ ᱨᱮ ᱣᱮᱴ ᱠᱟᱛᱮ ᱛᱟᱦᱮᱸ ᱦᱩᱭᱩᱜ ᱛᱟᱢᱟ᱾ ᱚᱵᱚᱥᱥᱳᱭ ᱫᱷᱤᱨᱮ ᱫᱷᱤᱨᱮᱢ ᱧᱟᱢ ᱠᱚᱣᱟ, ᱯᱷᱟᱥᱴ ᱯᱷᱟᱥᱴ ᱫᱚ ᱵᱟᱝ ᱧᱟᱢᱚᱜᱼᱟ ᱠᱚ, ᱛᱚᱵᱮ ᱟᱢ ᱣᱮᱴ ᱠᱟᱛᱮ ᱛᱟᱦᱮᱸ ᱞᱮᱠᱷᱟᱱ ᱜᱮ ᱟᱢ ᱱᱚᱰᱮ ᱥᱟᱠᱥᱮᱥ ᱮᱢ ᱧᱟᱢᱟ᱾ ᱚᱱᱟ ᱥᱟᱱᱛᱟᱞᱤ ᱴᱮᱠᱱᱤᱠᱮᱞ ᱫᱚ ᱱᱚᱣᱟ ᱜᱮ ᱠᱟᱛᱷᱟ ᱢᱮᱱ ᱦᱚᱪᱚ ᱟᱠᱟᱫᱟᱭ᱾ ᱛᱚ ᱵᱩᱡᱽ ᱫᱟᱲᱮᱭᱟᱜ ᱠᱟᱱᱟ ᱯᱮ, ᱛᱚ ᱟᱯᱮ ᱡᱟᱦᱟᱸᱭ ᱡᱩᱫᱤ ᱥᱟᱱᱛᱟᱞᱤ ᱴᱮᱠᱱᱤᱠᱮᱞ ᱫᱟᱫᱟ ᱠᱮ ᱵᱟᱯᱮ ᱴᱷᱟᱹᱣᱠᱟᱹᱭᱟ ᱯᱮ ᱥᱮ, ᱟᱯᱮ ᱤᱭᱩᱴᱩᱵᱽ ᱨᱮ ᱥᱟᱨᱪ ᱟᱯᱮ ᱥᱮ ᱥᱟᱱᱛᱟᱞᱤ ᱴᱮᱠᱱᱤᱠᱮᱞ ᱵᱷᱤᱰᱤᱭᱳ ᱠᱤ ᱥᱟᱱᱛᱟᱞᱤ ᱴᱮᱠ ᱵᱷᱤᱰᱤᱭᱳ, ᱟᱯᱮ ᱤᱭᱩᱴᱩᱵᱽ ᱨᱮ ᱟᱭᱟᱜ ᱵᱷᱤᱰᱤᱭᱳ ᱜᱮ ᱧᱮᱞ ᱧᱟᱢᱟ ᱛᱟᱭᱟ ᱯᱮ᱾ ᱛᱚ ᱵᱩᱡᱽ ᱫᱟᱲᱮᱭᱟᱜ ᱠᱟᱱᱟ ᱯᱮ, ᱛᱚ ᱩᱱᱤ ᱫᱚ ᱤᱧ ᱠᱷᱚᱱᱟᱜ ᱦᱚᱸ ᱢᱟᱲᱟᱝ ᱵᱷᱤᱰᱤᱭᱳ ᱠᱚᱨᱟᱣ ᱮᱫᱟ ᱩᱱᱤ᱾ ᱛᱟᱨ ᱥᱟᱱᱛᱟᱞᱤ ᱴᱤᱪ ᱜᱩᱨᱩ, ᱚᱱᱠᱟ ᱟᱹᱰᱤ ᱟᱭᱢᱟ ᱠᱨᱤᱭᱮᱴᱟᱨ ᱢᱮᱱᱟᱜ ᱠᱚᱣᱟ, ᱵᱤᱥᱮᱥ ᱠᱟᱛᱮ ᱴᱮᱠ ᱠᱮᱴᱟᱜᱚᱨᱤ ᱨᱮᱱᱟᱜ ᱪᱮᱱᱮᱞ᱾ ᱟᱨ ᱪᱮᱫ ᱮᱢᱱᱤ ᱟᱫᱟᱨᱥ ᱠᱮᱴᱟᱜᱚᱨᱤ ᱨᱮᱱᱟᱜ ᱢᱟ ᱪᱮᱱᱮᱞ ᱢᱟ ᱢᱮᱱᱟᱜ ᱜᱮᱭᱟ, ᱛᱚᱵᱮ ᱴᱮᱠ ᱠᱮᱴᱟᱜᱚᱨᱤ ᱨᱮᱱᱟᱜ ᱪᱮᱱᱮᱞ ᱱᱩᱠᱤᱱᱟᱜ ᱜᱮ ᱡᱩᱫᱤ ᱧᱮᱞᱟᱢ ᱡᱮ ᱱᱩᱠᱩ ᱜᱮ ᱚᱱᱠᱟᱱ ᱦᱮᱱᱟᱜ ᱠᱚᱣᱟ ᱠᱨᱤᱭᱮᱴᱟᱨ, ᱩᱱᱠᱩ ᱩᱱᱤ ᱞᱮᱠᱟᱱ ᱠᱚ ᱠᱨᱤᱭᱮᱴᱟᱨ ᱦᱮᱱᱟᱜ ᱠᱚᱣᱟ, ᱱᱩᱠᱩ ᱜᱮ ᱴᱮᱠ ᱠᱮᱴᱟᱜᱚᱨᱤ ᱨᱮᱱᱟᱜ ᱢᱟᱱᱮ ᱱᱚᱞᱮᱡᱽ ᱠᱚ ᱮᱢ ᱜᱮᱭᱟ ᱠᱚ, ᱪᱮᱫ ᱞᱮᱠᱟ ᱠᱟᱛᱮ ᱵᱷᱤᱰᱤᱭᱳ ᱠᱚ ᱵᱮᱱᱟᱣ ᱦᱩᱭᱩᱜᱼᱟ, ᱛᱳᱭᱨᱤ ᱦᱩᱭᱩᱜᱼᱟ, ᱪᱮᱫ ᱞᱮᱠᱟ ᱠᱟᱛᱮ ᱚᱠᱟᱨᱮ ᱱᱟᱢ ᱟᱯᱮ ᱵᱟᱝ ᱱᱟᱢ ᱟᱯᱮ, ᱚᱱᱟ ᱥᱚᱵ ᱞᱤᱭᱮ ᱦᱮᱱᱟ ᱛᱮᱱᱚ ᱵᱷᱤᱰᱤᱭᱳ ᱠᱚ ᱵᱮᱱᱟᱣ ᱜᱮᱭᱟ ᱠᱚ᱾ ᱛᱚ ᱟᱯᱮ ᱦᱚᱸᱧ ᱞᱟᱹᱭ ᱟᱯᱮᱭᱟ ᱡᱮ ᱟᱯᱮ ᱡᱩᱫᱤ ᱵᱷᱤᱰᱤᱭᱳ ᱵᱮᱱᱟᱣ ᱟᱯᱮ ᱥᱮ ᱵᱷᱤᱰᱤᱭᱳ ᱠᱚᱨᱟᱣ ᱞᱟᱹᱜᱤᱫ ᱯᱮ ᱤᱭᱩᱴᱩᱵᱽ ᱨᱮ ᱦᱤᱡᱩᱜ ᱟᱯᱮ ᱥᱮ ᱤᱭᱩᱴᱩᱵᱽ ᱠᱷᱚᱱᱟᱜ ᱴᱟᱠᱟ ᱠᱟᱢᱟᱭ ᱞᱟᱹᱜᱤᱫ ᱯᱮ ᱦᱤᱡᱩᱜ ᱟᱯᱮ, ᱛᱟᱦᱚᱞᱮ ᱚᱵᱚᱥᱥᱳᱭ ᱦᱤᱡᱩᱜ ᱯᱮ᱾ ᱤᱧ ᱦᱚᱸᱧ ᱞᱟᱹᱭ ᱟᱯᱮᱭᱟ ᱡᱮ ᱦᱤᱡᱩᱜ ᱯᱮ᱾ ᱛᱚᱵᱮ ᱤᱭᱩᱴᱩᱵᱽ ᱨᱮ ᱡᱟᱦᱟᱸ ᱨᱩᱞᱥ ᱢᱮᱱᱟᱜᱼᱟ, ᱚᱱᱟ ᱨᱩᱞᱥ ᱨᱮᱱᱟᱜ ᱟᱱᱰᱟᱨ ᱨᱮ ᱛᱟᱦᱮᱸ ᱠᱟᱛᱮ ᱟᱢ ᱠᱟᱹᱢᱤ ᱦᱩᱭᱩᱜ ᱛᱟᱢᱟ᱾ ᱡᱟᱦᱟᱸ ᱢᱟᱱ ᱛᱟᱦᱟᱸ ᱠᱟᱹᱢᱤ ᱞᱮᱠᱷᱟᱱ ᱵᱟᱝ ᱦᱩᱭᱩᱜ ᱛᱟᱢᱟ᱾ ᱛᱚ ᱦᱤᱡᱩᱜ ᱯᱮ, ᱡᱟᱦᱟᱸᱭ ᱜᱮ ᱟᱹᱣᱨᱤ ᱦᱤᱡᱩᱜ ᱟᱯᱮ, ᱛᱚ ᱤᱧ ᱦᱚᱸ ᱱᱚᱣᱟ ᱠᱟᱛᱷᱟ ᱜᱤᱧ ᱞᱟᱹᱭ ᱟᱯᱮᱭᱟ ᱡᱮ ᱡᱟᱦᱟᱸ ᱟᱯᱮ ᱡᱮᱨᱚᱠᱚᱢ ᱠᱚᱱᱴᱤᱱᱤᱭᱩ ᱠᱚᱨᱟᱣ ᱫᱟᱯᱮ, ᱤᱱᱠᱟᱹ ᱜᱮ ᱠᱚᱱᱴᱤᱱᱤᱭᱩ ᱠᱚᱨᱟᱣ ᱯᱮ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹ ᱜᱮ ᱢᱮᱱᱟᱜ ᱛᱟᱦᱮᱸ ᱠᱟᱱ ᱛᱟᱦᱮᱱᱟ ᱡᱮ ᱡᱟᱦᱟᱸᱭ ᱤᱭᱩᱴᱩᱵᱽ ᱨᱮ ᱦᱤᱡᱩᱜ ᱞᱟᱹᱜᱤᱫᱚᱜ ᱯᱮ ᱥᱮ, ᱛᱟᱦᱚᱞᱮ ᱟᱯᱮ ᱟᱫᱚ ᱵᱟᱝ ᱫᱮᱨᱤᱭᱟᱯᱮ᱾ ᱵᱤᱥᱮᱥ ᱪᱮᱫᱟᱜ ᱥᱮ ᱫᱮᱨᱤ ᱞᱮᱠᱷᱟᱱ ᱜᱮ ᱟᱨᱚ ᱟᱯᱮ ᱛᱟᱭᱚᱢᱚᱜ ᱯᱮ᱾ ᱡᱟᱦᱟᱸᱭ ᱱᱤᱛᱚᱜ ᱠᱟᱹᱢᱤ ᱠᱚᱨᱟᱣ ᱫᱟᱭ ᱥᱮ ᱥᱟᱵ ᱢᱮ ᱱᱤᱛᱚᱜ ᱡᱟᱦᱟᱸᱭ ᱠᱟᱹᱢᱤ ᱥᱴᱟᱨᱴ ᱠᱟᱫᱟ, ᱩᱱᱤ ᱟᱢ ᱠᱷᱚᱱᱟᱜ ᱫᱚ 1 ᱢᱟᱥ ᱠᱤ 2 ᱢᱟᱥ ᱞᱟᱹᱜᱤᱫ ᱟᱜᱟᱣ ᱮᱱᱟ᱾ ᱡᱟᱦᱟᱸᱭ ᱥᱟᱵ ᱢᱮ 2 ᱢᱟᱥ ᱯᱚᱨ ᱦᱤᱡᱩᱜᱼᱟ, ᱩᱱᱤ ᱫᱚ 2 ᱢᱟᱥ ᱦᱟᱹᱱᱤ ᱠᱷᱚᱱᱟᱜ ᱫᱚ ᱛᱟᱭᱚᱢ ᱮᱱᱟᱭ᱾ ᱚᱱᱮ ᱚᱱᱠᱟ ᱦᱩᱭᱩᱜ ᱠᱟᱱᱟ᱾ ᱛᱚᱵᱮ ᱤᱭᱩᱴᱩᱵᱽ ᱨᱮ ᱡᱟᱦᱟᱸᱭ ᱜᱮ ᱚᱠᱚᱭ ᱢᱟᱲᱟᱝ ᱦᱮᱡ ᱟᱠᱟᱱᱟ, ᱚᱠᱚᱭ ᱤᱭᱩᱴᱩᱵᱽ ᱨᱮ ᱚᱠᱚᱭ ᱠᱟᱹᱢᱤ ᱠᱟᱫᱟ ᱯᱷᱟᱥᱴ, ᱩᱱᱤ ᱫᱚ ᱤᱭᱩᱴᱩᱵᱽ ᱥᱚᱢᱵᱚᱱᱫᱷᱮ ᱚᱵᱷᱤᱜᱽᱜᱚᱛᱟ ᱠᱟᱫᱟ, ᱤᱭᱩᱴᱩᱵᱽ ᱥᱚᱢᱵᱚᱱᱫᱷᱮ ᱱᱚᱞᱮᱡᱽ ᱠᱚ ᱧᱟᱢ ᱠᱟᱫᱟ, ᱤᱭᱩᱴᱩᱵᱽ ᱥᱚᱢᱵᱚᱱᱫᱷᱮ ᱟᱭᱟᱜ ᱟᱹᱰᱤ ᱜᱟᱱ ᱜᱮᱭᱟᱱ ᱦᱩᱭ ᱠᱟᱱ ᱛᱟᱭᱟ᱾ ᱛᱚ ᱡᱟᱦᱟᱸᱭ ᱯᱚᱨᱮ ᱦᱮᱡ ᱟᱠᱟᱱᱟᱭ, ᱩᱱᱤ ᱫᱚ ᱦᱩᱭᱩᱜ ᱛᱟᱭᱟ, ᱵᱟᱝ ᱦᱩᱭᱩᱜ ᱛᱟᱭᱟ ᱱᱚᱝᱠᱟ ᱫᱚ ᱵᱟᱝ, ᱦᱩᱭᱩᱜ ᱛᱟᱭᱟ, ᱵᱟᱹᱭ ᱵᱟᱹᱭ ᱛᱮ ᱦᱩᱭᱩᱜ ᱛᱟᱭᱟ᱾ ᱛᱚ ᱜᱟᱛᱮ ᱠᱚ, ᱤᱧ ᱟᱯᱮ ᱢᱤᱫᱴᱮᱱ ᱠᱟᱛᱷᱟ ᱜᱤᱧ ᱥᱟᱡᱮᱥᱴ ᱯᱮᱭᱟ, ᱡᱟᱦᱟᱸᱭ ᱟᱹᱣᱨᱤ ᱦᱤᱡᱩᱜ ᱟᱯᱮ ᱥᱮ, ᱟᱯᱮ ᱛᱟᱦᱚᱞᱮ ᱦᱤᱡᱩᱜ ᱯᱮ᱾ ᱟᱨ ᱡᱟᱦᱟᱸᱭ ᱠᱚ ᱚᱞᱨᱮᱰᱤ ᱦᱮᱡ ᱟᱠᱟᱱᱟ ᱯᱮ, ᱱᱟᱣᱟ ᱜᱮᱭᱟ ᱯᱮ ᱥᱮ ᱳᱞᱰ ᱜᱮᱭᱟ ᱯᱮ, ᱡᱟᱦᱟᱸᱭ ᱠᱚ ᱚᱞᱨᱮᱰᱤ ᱢᱟᱨᱮ ᱟᱠᱟᱱᱟ ᱯᱮ, ᱛᱚ ᱟᱯᱮ ᱡᱮᱨᱚᱠᱚᱢ ᱠᱚᱱᱴᱤᱱᱤᱭᱩ ᱠᱚᱨᱟᱣ ᱫᱟᱯᱮ, ᱤᱱᱠᱟᱹ ᱜᱮ ᱠᱚᱱᱴᱤᱱᱤᱭᱩ ᱠᱚᱨᱟᱣ ᱯᱮ᱾ ᱟᱨ ᱡᱮᱨᱚᱠᱚᱢ ᱢᱤᱫ ᱦᱚᱲ ᱜᱮ ᱥᱟᱯᱳᱨᱴ ᱮᱢ, ᱟᱢ ᱦᱚᱸ ᱥᱟᱯᱳᱨᱴ ᱢᱮᱭᱟ ᱞᱟᱝ, ᱟᱨ ᱤᱧ ᱦᱚᱸ ᱥᱟᱯᱳᱨᱴᱤᱧᱟᱢ᱾ ᱚᱱᱮ ᱚᱱᱠᱟ ᱠᱟᱛᱮ ᱟᱵᱚ ᱤᱭᱩᱴᱩᱵᱽ ᱪᱮᱱᱮᱞ ᱠᱚ ᱜᱨᱳᱭ ᱛᱟᱵᱚᱱᱟᱵᱚ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱛᱮᱦᱮᱧᱟᱜ ᱵᱷᱤᱰᱤᱭᱳ ᱫᱚ ᱱᱚᱰᱮ ᱜᱮ᱾ ᱛᱚ ᱡᱟᱦᱟᱸᱭ ᱡᱩᱫᱤ ᱱᱤᱭᱟᱹ ᱵᱷᱤᱰᱤᱭᱳ ᱧᱮᱞ ᱠᱟᱫᱟ ᱯᱮ ᱥᱮ ᱱᱤᱭᱟᱹ ᱵᱷᱤᱰᱤᱭᱳ ᱧᱮᱞ ᱠᱟᱛᱮ ᱢᱳᱴᱤᱵᱷᱮᱥᱚᱱ ᱧᱟᱢ ᱠᱟᱫᱟ ᱯᱮ ᱥᱮ, ᱛᱟᱦᱚᱞᱮ ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱢᱮᱱᱟᱜᱼᱟ ᱥᱮ, ᱛᱟᱦᱚᱞᱮ ᱥᱟᱵᱥᱠᱨᱟᱭᱤᱵ ᱠᱟᱛᱮ ᱤᱧ ᱥᱟᱞᱟᱜ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾